ᱥᱟᱱᱟᱢ ᱠᱚᱜᱮ ᱡᱚᱦᱟᱨ ᱟᱨ ᱟᱯᱮ ᱡᱷᱚᱛᱚ ᱠᱚᱜᱮ ᱱᱚᱣᱟ ᱪᱮᱱᱮᱞ ᱨᱮ ᱟᱹᱰᱤ ᱟᱹᱰᱤ ᱥᱟᱹᱜᱩᱱ ᱫᱟᱨᱟᱢ᱾ ᱢᱮᱱᱠᱷᱟᱱ ᱛᱮᱦᱮᱧ ᱫᱚ ᱟᱞᱮ ᱥᱩᱨ ᱨᱮᱜᱮ, ᱢᱮᱱᱠᱷᱟᱱ ᱟᱞᱮ ᱢᱟ ᱱᱟᱦᱟᱜ ᱜᱟᱰᱟ ᱱᱚᱣᱟ ᱯᱟᱥᱴᱟ ᱨᱮ ᱢᱮᱱᱟᱜ ᱞᱮᱭᱟ᱾ ᱠᱷᱟᱱ ᱜᱟᱰᱟ ᱦᱟᱱᱟ ᱯᱟᱨᱚᱢ ᱢᱤᱫᱴᱮᱡ ᱟᱹᱛᱩ ᱢᱮᱱᱟᱜᱼᱟ, ᱢᱟᱡᱷ ᱵᱷᱟᱱᱰᱟᱨ ᱟᱹᱛᱩ᱾ ᱡᱩᱫᱤ ᱟᱯᱮ ᱱᱚᱣᱟ ᱥᱩᱨ ᱠᱚᱨᱮᱱ ᱠᱟᱱᱟ ᱯᱮ, ᱮᱱᱠᱷᱟᱱ ᱯᱮ ᱵᱟᱲᱟᱭ ᱜᱮᱭᱟ ᱯᱟᱞᱮᱱ ᱱᱟᱦᱟᱜ᱾ ᱮᱱᱠᱷᱟᱱ ᱱᱚᱣᱟ ᱟᱹᱛᱩ ᱨᱮ ᱢᱤᱫ ᱯᱨᱳᱜᱨᱟᱢ ᱦᱩᱭᱩᱜ ᱠᱟᱱᱟ, ᱢᱟᱱᱮ ᱯᱷᱩᱴᱵᱚᱞ ᱮᱱᱮᱡ ᱨᱮᱱᱟᱜ ᱯᱨᱳᱜᱨᱟᱢ ᱦᱩᱭᱩᱜ ᱠᱟᱱᱟ, ᱥᱟᱶᱛᱮ ᱟᱨ ᱪᱮᱫ ᱠᱚ ᱦᱩᱭᱩᱜ ᱠᱟᱱᱟ ᱚᱸᱰᱮ ᱥᱮᱱ ᱞᱮᱱᱠᱷᱟᱱ ᱴᱷᱤᱠᱟᱹ ᱧᱟᱢᱚᱜᱼᱟ ᱱᱟᱦᱟᱜ᱾ ᱛᱚ ᱚᱱᱟ ᱧᱮᱞ ᱜᱮᱞᱤᱧ ᱪᱟᱞᱟᱜ ᱠᱟᱱᱟᱞᱤᱧ᱾ ᱮᱱᱠᱷᱟᱱ ᱚᱲᱟᱜ ᱠᱷᱚᱱ ᱫᱚ ᱱᱟᱦᱟᱜ ᱵᱚᱨᱛᱚᱢᱟᱱ ᱮᱠᱞᱟ ᱜᱮᱞᱤᱧ ᱚᱰᱚᱠᱚᱜ ᱠᱟᱱᱟ, ᱚᱱᱠᱟ ᱜᱟᱛᱮ ᱠᱚ ᱱᱟᱦᱟᱜ ᱵᱟᱹᱞᱤᱧ ᱧᱟᱢ ᱟᱠᱟᱫ ᱠᱚᱣᱟ᱾ ᱛᱚ ᱚᱱᱛᱮ ᱥᱮᱱᱚᱜ ᱥᱮᱱᱚᱜ ᱡᱩᱫᱤ ᱞᱤᱧ ᱧᱟᱢ ᱠᱚ ᱠᱷᱟᱱ, ᱵᱟᱝᱠᱷᱟᱱ ᱚᱸᱰᱮ ᱢᱟ ᱱᱟᱦᱟᱜ ᱠᱚ ᱧᱟᱢᱚᱜ ᱜᱮᱭᱟ ᱱᱟᱦᱟᱜ᱾ ᱮᱱᱠᱷᱟᱱ ᱚᱱᱟ ᱯᱨᱳᱜᱨᱟᱢ ᱧᱮᱞ ᱜᱮ ᱪᱟᱞᱟᱣ ᱢᱚᱱᱮ ᱦᱩᱭᱩᱜ ᱠᱟᱱᱟ᱾ ᱟᱨ ᱱᱤᱛᱚᱜ ᱱᱚᱜᱼᱚᱭ ᱱᱟᱦᱟᱜ ᱚᱰᱚᱠᱚᱜ ᱦᱩᱭᱩᱜ ᱠᱟᱱᱟ ᱚᱲᱟᱜ ᱠᱷᱚᱱ, ᱥᱟᱭᱠᱮᱞ ᱛᱮ ᱪᱟᱞᱟᱣ ᱦᱩᱭᱩᱜ ᱠᱟᱱᱟ᱾ ᱮᱱᱠᱷᱟᱱ ᱟᱯᱮ ᱠᱚᱦᱚᱸ ᱫᱮᱠᱷᱟᱣ ᱟᱯᱮᱧ ᱚᱸᱰᱮ ᱪᱮᱫ ᱪᱮᱫ ᱯᱨᱳᱜᱨᱟᱢ ᱦᱩᱭᱩᱜ ᱠᱟᱱᱟ᱾ ᱮᱱᱠᱷᱟᱱ ᱵᱷᱤᱰᱤᱭᱳ ᱨᱮ ᱟᱯᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱤᱧ ᱧᱮᱞ ᱫᱟᱲᱮᱭᱟᱜ ᱯᱮ ᱮᱱᱠᱷᱟᱱ ᱪᱮᱫ ᱪᱮᱫ ᱯᱨᱳᱜᱨᱟᱢ ᱦᱩᱭᱩᱜ ᱠᱟᱱᱟ, ᱟᱯᱮ ᱠᱚ ᱥᱟᱱᱟᱢ ᱠᱚᱜᱮᱧ ᱫᱮᱠᱷᱟᱣ ᱟᱯᱮᱭᱟ᱾ ᱡᱟᱦᱟᱸ ᱛᱤᱱᱟᱹᱜ ᱯᱚᱥᱤᱵᱚᱞ ᱢᱮᱱᱟᱜᱼᱟ ᱪᱮᱥᱴᱟᱭᱟᱹᱧ ᱟᱯᱮ ᱠᱚ ᱫᱮᱠᱷᱟᱣ ᱨᱮᱱᱟᱜ᱾ ᱮᱱᱠᱷᱟᱱ ᱪᱚᱞᱚ ᱵᱚᱱ ᱛᱟᱦᱚᱞᱮ, ᱟᱨ ᱵᱮᱥᱤ ᱵᱟᱝ ᱵᱤᱞᱚᱢ ᱠᱟᱛᱮ ᱨᱮᱞᱟᱣ ᱡᱟᱨᱣᱟᱜ ᱵᱚᱱ ᱱᱚᱰᱮ ᱠᱷᱚᱱ᱾ ᱟᱨ ᱦᱟᱸ, ᱡᱩᱫᱤ ᱟᱯᱮ ᱵᱷᱤᱰᱤᱭᱳ ᱨᱮ ᱱᱟᱣᱟ ᱜᱮ ᱢᱮᱱᱟᱜ ᱯᱮᱭᱟ, ᱮᱱᱠᱷᱟᱱ ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾ ᱟᱨ ᱥᱟᱶᱛᱮ ᱡᱩᱫᱤ ᱵᱷᱤᱰᱤᱭᱳ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱜᱚᱫ ᱠᱟᱜ ᱛᱟᱵᱚᱱ ᱯᱮ᱾ ᱛᱚ ᱚᱲᱟᱜ ᱠᱷᱚᱱ ᱢᱟ ᱤᱧ ᱢᱟ ᱥᱟᱭᱠᱮᱞ ᱛᱮᱜᱮᱧ ᱚᱰᱚᱠ ᱞᱮᱱ ᱛᱟᱦᱮᱸᱫ, ᱠᱤᱱᱛᱩ ᱱᱚᱛᱮ ᱨᱮ ᱛᱟᱞᱟ ᱠᱩᱞᱦᱤ ᱥᱮᱫ ᱨᱮ ᱠᱟᱠᱟᱧ ᱧᱟᱢ ᱠᱮᱫᱮᱭᱟ, ᱩᱱᱤ ᱮᱠᱞᱟ ᱜᱮ ᱵᱟᱭᱤᱠ ᱛᱮ ᱪᱟᱞᱟᱜ ᱠᱟᱱ ᱛᱟᱦᱮᱱᱟ᱾ ᱮᱱᱠᱷᱟᱱ ᱥᱟᱭᱠᱮᱞ ᱛᱮ ᱪᱟᱞᱟᱜ ᱯᱨᱳᱜᱨᱟᱢ ᱠᱮᱱᱥᱮᱞ ᱦᱩᱭᱮᱱ ᱛᱮ ᱠᱟᱠᱟ ᱥᱟᱞᱟᱜ ᱜᱮ ᱵᱟᱭᱤᱠ ᱛᱮ ᱟᱫᱚ ᱵᱟᱱᱟ ᱦᱚᱲ ᱞᱤᱧ ᱪᱟᱞᱟᱜ ᱠᱟᱱᱟ ᱱᱚᱜᱼᱚᱭ ᱱᱟᱦᱟᱜ᱾ ᱮᱱᱠᱷᱟᱱ ᱱᱤᱛᱚᱜ ᱫᱚ ᱱᱚᱜᱼᱚᱭ ᱱᱟᱦᱟᱜ ᱠᱩᱞᱦᱤ ᱠᱷᱚᱱᱤᱧ ᱚᱰᱚᱠᱚᱜ ᱠᱟᱱᱟ ᱟᱨ ᱪᱚᱞᱚ ᱛᱟᱦᱚᱞᱮ ᱦᱚᱨ ᱠᱚ ᱥᱮᱫ ᱛᱮ ᱱᱟᱦᱟᱜ ᱪᱮᱫ ᱞᱮᱠᱟ ᱵᱷᱤᱭᱩ ᱢᱮᱱᱟᱜᱼᱟ ᱚᱱᱟ ᱠᱚᱧ ᱫᱮᱠᱷᱟᱣ ᱛᱚᱨᱟ ᱟᱯᱮᱭᱟ᱾ ᱟᱨ ᱜᱟᱰᱟ ᱡᱟᱦᱟᱸ ᱯᱟᱨᱚᱢ ᱦᱩᱭᱩᱜᱼᱟ ᱱᱟᱦᱟᱜ ᱥᱚᱵᱚᱨᱱᱟᱠᱷᱟ ᱜᱟᱰᱟ, ᱮᱱᱠᱷᱟᱱ ᱚᱱᱟ ᱠᱚᱦᱚᱸ ᱪᱮᱫ ᱞᱮᱠᱟ ᱧᱮᱞᱚᱜ ᱠᱟᱱᱟ, ᱫᱟᱜ ᱠᱚ ᱛᱤᱱᱟᱹᱜ ᱜᱟᱱ ᱢᱮᱱᱟᱜᱼᱟ ᱚᱱᱟ ᱠᱚᱦᱚᱸᱧ ᱫᱮᱠᱷᱟᱣ ᱟᱯᱮᱭᱟ᱾ ᱪᱚᱞᱚ ᱵᱚᱱ ᱛᱟᱦᱚᱞᱮ ᱠᱚᱱᱴᱤᱱᱤᱭᱩ ᱛᱟᱦᱮᱱ ᱛᱟᱵᱚᱱ ᱯᱮ ᱵᱷᱤᱰᱤᱭᱳ ᱨᱮ᱾ ᱛᱤᱥ ᱡᱮ ᱵᱮᱱᱟᱜᱼᱟ ᱱᱚᱣᱟ ᱦᱚᱨ᱾ ᱱᱤᱛᱚᱜ ᱫᱚ ᱱᱟᱦᱟᱜ ᱱᱚᱜᱼᱚᱭ ᱜᱟᱰᱟ ᱞᱤᱧ ᱥᱮᱴᱮᱨᱚᱜ ᱞᱟᱹᱜᱤᱫ ᱱᱟ᱾ ᱦᱚᱨ ᱠᱚᱦᱚᱸ ᱟᱹᱰᱤ ᱠᱷᱟᱨᱟᱯ ᱩᱛᱟᱹᱨ ᱟᱠᱟᱱᱟ, ᱛᱤᱥ ᱱᱟᱦᱟᱜ ᱠᱚ ᱵᱮᱱᱟᱣ ᱟᱞᱮ, ᱠᱳᱱᱳ ᱪᱮᱫ ᱦᱚᱸ ᱵᱟᱠᱚ ᱞᱟᱹᱭ ᱵᱟᱲᱟᱭᱟ ᱱᱚᱣᱟ ᱵᱟᱨᱮᱛᱮ᱾ ᱛᱚ ᱱᱚᱣᱟ ᱫᱚ ᱱᱟᱦᱟᱜ ᱱᱚᱝᱠᱟ ᱫᱤᱲᱟᱹᱝ ᱧᱚᱜ ᱜᱮᱭᱟ ᱱᱟᱦᱟᱜ, ᱱᱚᱣᱟ ᱜᱟᱰᱟ ᱨᱟᱠᱟᱵ ᱴᱷᱮᱱ, ᱢᱟᱱᱮ ᱯᱳᱞ ᱪᱮᱛᱟᱱ ᱡᱟᱦᱟᱸ ᱥᱮᱫ ᱛᱮ ᱦᱚᱨ ᱪᱟᱞᱟᱣ ᱠᱟᱱᱟ᱾ ᱟᱨ ᱱᱤᱛᱚᱜ ᱫᱚ ᱱᱟᱦᱟᱜ ᱚᱯᱷ ᱥᱤᱡᱮᱱ ᱠᱟᱱᱟ, ᱮᱱᱠᱷᱟᱱ ᱜᱟᱰᱟ ᱨᱮ ᱫᱟᱜ ᱠᱚᱦᱚᱸ ᱠᱚᱢ ᱧᱚᱜ ᱜᱮᱭᱟ᱾ ᱟᱨ ᱱᱤᱭᱟᱹ ᱫᱷᱟᱣ ᱫᱚ ᱱᱚᱣᱟ ᱜᱟᱰᱟ ᱨᱮ ᱵᱟᱱ ᱦᱮᱡ ᱞᱮᱱᱟ, ᱱᱤᱛᱚᱜ ᱫᱚ ᱟᱹᱰᱤ ᱠᱚᱢ ᱢᱮᱱᱟᱜᱼᱟ ᱫᱟᱜ, ᱛᱟᱲᱟᱢ ᱛᱮᱦᱚᱸ ᱯᱟᱨᱚᱢ ᱜᱟᱱᱚᱜ ᱜᱮᱭᱟ᱾ ᱯᱟᱹᱦᱤᱞ ᱩᱱᱫᱤᱱ ᱫᱚ ᱟᱞᱮ ᱫᱚ ᱱᱚᱰᱮ ᱵᱚᱞ ᱠᱷᱮᱞ ᱧᱮᱞ ᱞᱮ ᱪᱟᱞᱟᱜ ᱛᱟᱦᱮᱱ ᱥᱚᱢᱚᱭ ᱫᱚ ᱛᱟᱲᱟᱢ ᱛᱮᱜᱮ ᱞᱮ ᱯᱟᱨᱚᱢᱚᱜ ᱛᱟᱦᱮᱱᱟ, ᱡᱚᱠᱷᱚᱱ ᱱᱚᱣᱟ ᱯᱳᱞ ᱠᱚ ᱵᱟᱝ ᱛᱟᱦᱮᱸᱜᱼᱟ᱾ ᱱᱤᱛᱚᱜ ᱫᱚ ᱯᱳᱞ ᱠᱚ ᱵᱮᱱᱟᱣ ᱟᱠᱟᱱ ᱛᱮ ᱵᱟᱭᱤᱠ ᱠᱚᱛᱮ, ᱥᱟᱭᱠᱮᱞ ᱠᱚᱛᱮ ᱱᱚᱣᱟ ᱯᱳᱞ ᱥᱮᱫ ᱛᱮᱜᱮ ᱞᱮ ᱯᱟᱨᱚᱢ ᱪᱟᱞᱟᱜᱼᱟ᱾ ᱱᱚᱣᱟ ᱯᱳᱞ ᱯᱟᱨᱚᱢ ᱠᱟᱛᱮ ᱟᱨ ᱢᱤᱫᱴᱮᱡ ᱠᱮᱱᱟᱞ ᱦᱤᱡᱩᱜᱼᱟ, ᱥᱮᱬᱟ ᱠᱮᱱᱟᱞ ᱠᱟᱱᱟ᱾ ᱮᱱᱠᱷᱟᱱ ᱚᱱᱟ ᱠᱮᱱᱟᱞ ᱦᱚᱸ ᱯᱟᱨᱚᱢ ᱦᱩᱭᱩᱜᱼᱟ᱾ ᱮᱱᱠᱷᱟᱱ ᱚᱱᱟ ᱠᱮᱱᱟᱞ ᱯᱟᱨᱚᱢ ᱨᱮᱱᱟᱜ ᱫᱚ ᱟᱹᱰᱤ ᱜᱚᱴᱟᱝ ᱦᱚᱨ ᱢᱮᱱᱟᱜᱼᱟ᱾ ᱤᱱᱠᱟᱹ ᱥᱟᱭᱤᱰ ᱛᱮ ᱢᱤᱫᱴᱮᱡ ᱢᱮᱱᱟᱜᱼᱟ, ᱟᱨ ᱠᱮᱱᱟᱞ ᱪᱮᱛᱟᱱ ᱛᱮᱦᱚᱸ ᱯᱟᱨᱚᱢ ᱜᱟᱱᱚᱜᱼᱟ᱾ ᱮᱱᱠᱷᱟᱱ ᱱᱤᱛᱚᱜ ᱱᱚᱜᱼᱚᱭ ᱯᱮ ᱧᱮᱞ ᱛᱟᱵᱚᱱᱟ, ᱱᱚᱣᱟ ᱠᱚᱨᱮ ᱦᱩᱲᱩ ᱠᱚ ᱵᱤᱞᱤ ᱠᱟᱱᱟ᱾ ᱟᱨ ᱱᱚᱣᱟ ᱡᱟᱦᱟᱸ ᱯᱳᱞ ᱧᱮᱞᱚᱜ ᱠᱟᱱᱟ, ᱵᱟᱱ ᱠᱚ ᱦᱮᱡ ᱞᱮᱱᱠᱷᱟᱱ ᱫᱚ ᱱᱚᱣᱟ ᱯᱳᱞ ᱫᱚ ᱩᱱᱩᱢ ᱠᱟᱜ ᱜᱮᱭᱟ᱾ ᱱᱤᱭᱟᱹ ᱫᱷᱟᱣ ᱦᱚᱸ ᱡᱟᱦᱟᱸ ᱡᱟᱹᱯᱩᱫ ᱫᱤᱱ ᱨᱮ ᱵᱟᱱ ᱦᱮᱡ ᱞᱮᱱᱟ, ᱱᱤᱭᱟᱹ ᱫᱟᱜ ᱯᱮᱨᱮᱡ ᱞᱮᱱ ᱛᱟᱦᱮᱸᱫ, ᱮᱱᱠᱷᱟᱱ ᱱᱚᱣᱟ ᱠᱚᱫᱚ ᱩᱱᱩᱢ ᱪᱟᱵᱟ ᱞᱮᱫᱼᱟ᱾ ᱟᱨ ᱱᱚᱣᱟ ᱛᱚᱨᱟ ᱱᱤᱛᱚᱜ ᱱᱚᱣᱟ ᱠᱮᱱᱟᱞ ᱥᱮᱴᱮᱨ ᱟᱠᱟᱱᱟ᱾ ᱱᱚᱣᱟ ᱠᱮᱱᱟᱞ ᱡᱟᱦᱟᱸ ᱵᱷᱩᱜᱟᱹᱜ ᱧᱮᱞᱚᱜ ᱠᱟᱱᱟ, ᱱᱚᱝᱠᱟ ᱛᱮᱞᱮ ᱯᱟᱨᱚᱢᱚᱜᱼᱟ᱾ ᱟᱨ ᱠᱮᱱᱟᱞ ᱪᱮᱛᱟᱱ ᱛᱮ ᱫᱟᱜ ᱪᱟᱞᱟᱜ ᱠᱟᱱ ᱜᱮᱭᱟ, ᱚᱱᱟ ᱠᱷᱟᱹᱛᱤᱨ ᱱᱚᱣᱟ ᱞᱟᱛᱟᱨ ᱥᱮᱫ ᱛᱮ ᱫᱟᱜ ᱠᱟᱹᱴᱤᱡ ᱠᱟᱹᱴᱤᱡ ᱡᱚᱨᱚᱜ ᱜᱮᱭᱟ᱾ ᱮᱱᱠᱷᱟᱱ ᱱᱚᱰᱮ ᱦᱟᱢᱮᱥᱟ ᱜᱮ ᱱᱚᱝᱠᱟ ᱫᱟᱜ ᱡᱚᱢᱟᱣ ᱜᱮ ᱛᱟᱦᱮᱱᱟ, ᱫᱟᱜ ᱯᱮᱨᱮᱡ ᱠᱚᱜᱼᱟ, ᱱᱚᱣᱟ ᱠᱚᱨᱮ ᱞᱚᱦᱚᱫ ᱜᱮ ᱛᱟᱦᱮᱱᱟ᱾ ᱫᱟᱜ ᱢᱮᱱᱟᱜ ᱜᱮᱭᱟ ᱤᱭᱟᱹ ᱨᱮ, ᱠᱮᱱᱮᱞ ᱨᱮ᱾ ᱢᱤᱫ ᱚᱠᱛᱚ ᱠᱚ ᱵᱚᱱᱫᱚ ᱞᱮᱫᱼᱟ ᱥᱮ ᱚᱠᱟ ᱥᱚᱢᱚᱭ? ᱟᱡ ᱦᱟᱹᱠᱩ ᱜᱚᱡ ᱵᱟᱲᱟ ᱠᱮᱫ ᱠᱚᱣᱟ᱾ ᱧᱤᱫᱟᱹ ᱚᱠᱛᱚ ᱨᱮ ᱱᱚᱣᱟ ᱠᱮᱱᱟᱞ ᱵᱷᱩᱜᱟᱹᱜ ᱯᱟᱨᱚᱢ ᱫᱚ ᱠᱟᱹᱴᱤᱡ ᱵᱚᱛᱚᱨ ᱜᱮ ᱵᱩᱡᱷᱟᱹᱜᱼᱟ, ᱪᱮᱫᱟᱜ ᱥᱮ ᱱᱚᱰᱮ ᱧᱩᱛ ᱜᱮ ᱛᱟᱦᱮᱱᱟ᱾ ᱱᱤᱛᱚᱜ ᱦᱚᱸ ᱦᱟᱞᱠᱟ ᱧᱩᱛ ᱜᱮᱭᱟ, ᱟᱫᱚ ᱥᱤᱧ ᱢᱟᱨᱥᱟᱞ ᱠᱷᱟᱹᱛᱤᱨ ᱛᱮ ᱦᱟᱱᱛᱮ ᱱᱟᱛᱮ ᱠᱷᱚᱱ ᱞᱟᱭᱤᱴ ᱵᱚᱞᱚᱱ ᱠᱟᱱᱛᱮ ᱠᱤᱪᱷᱩ ᱢᱟᱨᱥᱟᱞ ᱴᱷᱤᱠᱟᱹᱜ ᱠᱟᱱᱟ, ᱠᱤᱱᱛᱩ ᱧᱤᱫᱟᱹ ᱫᱚ ᱞᱟᱭᱤᱴ ᱠᱚ ᱵᱟᱝ ᱛᱟᱦᱮᱱ ᱠᱷᱟᱱ ᱫᱚ ᱱᱚᱰᱮ ᱯᱟᱨᱚᱢᱚᱜ ᱟᱹᱰᱤ ᱵᱚᱛᱚᱨ ᱜᱮ ᱵᱩᱡᱷᱟᱹᱜᱼᱟ, ᱜᱚᱴᱟ ᱧᱩᱛ ᱜᱮ ᱛᱟᱦᱮᱱᱟ ᱮᱠᱫᱚᱢ᱾ ᱮᱱᱠᱷᱟᱱ ᱱᱚᱣᱟ ᱵᱷᱩᱜᱟᱹᱜ ᱠᱷᱚᱱ ᱚᱰᱚᱠ ᱠᱟᱛᱮ ᱱᱤᱛᱚᱜ ᱟᱨ ᱢᱤᱫᱴᱮᱱ ᱟᱹᱛᱩ ᱧᱟᱢᱚᱜᱼᱟ ᱱᱟᱦᱟᱜ, ᱟᱥᱟᱱᱵᱚᱱᱤ ᱟᱹᱛᱩ ᱡᱟᱦᱟᱸ ᱠᱚ ᱞᱟᱹᱭᱟ, ᱚᱱᱟ ᱟᱹᱛᱩ ᱯᱟᱨᱚᱢ ᱠᱟᱛᱮ ᱞᱤᱧ ᱥᱮᱴᱮᱨᱚᱜᱼᱟ ᱱᱟᱦᱟᱜ ᱦᱟᱸᱰᱮ ᱵᱚᱞ ᱮᱱᱮᱡ ᱜᱨᱟᱣᱩᱱᱰ ᱛᱮ᱾ ᱟᱨ ᱱᱚᱣᱟ ᱥᱩᱨ ᱨᱮᱜᱮ ᱵᱩᱨᱩ ᱠᱚ ᱢᱮᱱᱟᱜᱼᱟ, ᱚᱱᱟ ᱵᱩᱨᱩ ᱠᱚ ᱧᱮᱞᱚᱜ ᱠᱟᱱᱟ ᱚᱱᱛᱮ ᱥᱟᱭᱤᱰ ᱥᱮᱫ ᱨᱮ᱾ ᱮᱱᱠᱷᱟᱱ ᱡᱟᱦᱟᱸ ᱠᱷᱮᱞ ᱢᱚᱭᱫᱟᱱ ᱦᱩᱭᱩᱜ ᱠᱟᱱᱟ, ᱱᱚᱣᱟ ᱱᱤᱛᱚᱜ ᱯᱮ ᱧᱮᱞ ᱧᱟᱢᱮᱫ ᱛᱟᱵᱚᱱᱟ, ᱩᱱᱠᱩ ᱦᱚᱲ ᱠᱚᱠᱚ ᱧᱮᱞᱚᱜ ᱠᱟᱱᱟ᱾ ᱮᱱᱠᱷᱟᱱ ᱚᱸᱰᱮ ᱜᱮ ᱠᱷᱮᱞᱳᱸᱰ ᱦᱮᱯᱨᱟᱣ ᱫᱚ ᱦᱩᱭᱩᱜ ᱠᱟᱱᱟ᱾ ᱟᱨ ᱱᱤᱛᱚᱜ ᱱᱚᱜᱼᱚᱭ ᱞᱤᱧ ᱥᱮᱴᱮᱨ ᱩᱛᱟᱹᱨ ᱟᱠᱟᱱᱟ ᱱᱚᱰᱮ᱾ ᱛᱚ ᱜᱟᱛᱮ ᱠᱚ, ᱱᱤᱛᱚᱜ ᱫᱚ ᱱᱚᱣᱟ ᱢᱟᱡᱷ ᱵᱷᱟᱱᱰᱟᱨ ᱯᱷᱩᱴᱵᱚᱞ ᱜᱨᱟᱣᱩᱱᱰ ᱛᱮᱞᱤᱧ ᱥᱮᱴᱮᱨ ᱩᱛᱟᱹᱨ ᱟᱠᱟᱱᱟ᱾ ᱟᱨ ᱪᱚᱞᱚ ᱵᱚᱱ ᱛᱟᱦᱚᱞᱮ ᱚᱱᱛᱮ ᱯᱷᱩᱴᱵᱚᱞ ᱮᱱᱮᱡ ᱵᱚᱱ ᱧᱮᱞ ᱞᱮᱜᱮ ᱪᱮᱫ ᱞᱮᱠᱟ ᱦᱩᱭᱩᱜ ᱠᱟᱱᱟ᱾ ᱱᱤᱛᱚᱜ ᱫᱚ ᱥᱮᱠᱮᱱᱰ ᱨᱟᱣᱩᱱᱰ ᱨᱮᱱᱟᱜ ᱜᱮᱢ ᱠᱚ ᱪᱟᱞᱟᱜ ᱠᱟᱱᱟ᱾ ᱚᱱᱠᱟ ᱢᱟ ᱟᱹᱞᱤᱧ ᱢᱟ ᱱᱚᱜᱼᱚᱭ ᱱᱟᱦᱟᱜ 2 ᱵᱟᱡᱮ ᱚᱠᱛᱚ ᱥᱮᱫ ᱞᱤᱧ ᱥᱮᱴᱮᱨ ᱟᱠᱟᱱᱟ᱾ ᱮᱱᱠᱷᱟᱱ ᱫᱚ ᱠᱷᱮᱞ ᱫᱚ ᱮᱱᱟᱝ ᱠᱷᱚᱱ ᱮᱛᱚᱦᱚᱵ ᱟᱠᱟᱱ ᱠᱷᱟᱱ ᱱᱤᱛᱚᱜ ᱯᱷᱟᱥᱴ ᱨᱟᱣᱩᱱᱰ ᱠᱚᱫᱚ ᱪᱟᱵᱟ ᱟᱠᱟᱱᱟ᱾ ᱟᱨ ᱥᱮᱠᱮᱱᱰ ᱨᱟᱣᱩᱱᱰ ᱠᱚᱨᱮᱱᱟᱜ ᱜᱮᱢ ᱠᱚ ᱪᱟᱞᱟᱜ ᱠᱟᱱᱟ᱾ ᱵᱟᱨᱭᱟ ᱴᱤᱢ ᱱᱟᱦᱟᱜ ᱠᱤᱱ ᱠᱷᱮᱞ ᱠᱟᱱᱟ᱾ ᱚᱠᱚᱭ ᱚᱠᱚᱭ ᱱᱟᱦᱟᱜ ᱚᱱᱟ ᱱᱟᱦᱟᱜ ᱵᱟᱹᱞᱤᱧ ᱟᱸᱡᱚᱢ ᱧᱟᱢ ᱟᱠᱟᱫᱟ, ᱱᱤᱛ ᱜᱮᱞᱤᱧ ᱥᱮᱴᱮᱨ ᱟᱠᱟᱱᱟ ᱛᱚ᱾ ᱮᱱᱠᱷᱟᱱ ᱟᱹᱰᱤ ᱜᱚᱴᱟᱝ ᱦᱚᱲ ᱦᱚᱸᱠᱚ ᱦᱮᱡ ᱟᱠᱟᱱᱟ ᱱᱚᱰᱮ ᱧᱮᱧᱮᱞ ᱞᱟᱹᱜᱤᱫ ᱛᱮ, ᱦᱟᱱᱛᱮ ᱱᱟᱛᱮ ᱠᱚ ᱯᱮᱨᱮᱡ ᱪᱟᱵᱟ ᱟᱠᱟᱱᱟ ᱵᱚᱞ ᱜᱨᱟᱣᱩᱱᱰ ᱫᱷᱟᱨᱮ ᱫᱷᱟᱨᱮ ᱛᱮ᱾ ᱫᱚᱢᱮ ᱩᱛᱟᱹᱨ ᱦᱚᱸ ᱵᱷᱤᱲ ᱵᱟᱹᱪᱩᱜ ᱟᱱᱟ, ᱠᱤᱪᱷᱩ ᱠᱤᱪᱷᱩ ᱱᱚᱛᱮ ᱯᱷᱟᱸᱠᱟ ᱜᱮᱭᱟ ᱚᱱᱛᱮ ᱚᱱᱟ ᱯᱟᱥᱴᱟ ᱨᱮ ᱡᱮᱢᱚᱱ, ᱮᱱᱨᱮᱦᱚᱸ ᱠᱤᱪᱷᱩ ᱦᱚᱲ ᱢᱮᱱᱟᱜ ᱠᱚᱜᱮᱭᱟ᱾ ᱟᱨ ᱱᱚᱝᱠᱟ ᱠᱟᱛᱮ ᱟᱹᱞᱤᱧ ᱱᱚᱛᱮ ᱨᱮ ᱛᱤᱸᱜᱩ ᱠᱟᱱᱟᱞᱤᱧ, ᱥᱟᱭᱤᱰ ᱠᱷᱚᱱ ᱱᱚᱛᱮ ᱠᱷᱚᱱ ᱞᱤᱧ ᱧᱮᱞᱮᱫᱼᱟ᱾ ᱱᱚᱣᱟ ᱠᱚᱨᱮ ᱟᱹᱰᱤ ᱜᱟᱱ ᱦᱚᱲ ᱠᱚ ᱫᱩᱲᱩᱵ ᱵᱟᱲᱟ ᱟᱠᱟᱱᱟ᱾ ᱦᱟᱱᱛᱮ ᱨᱮ ᱱᱤᱛᱚᱜ ᱫᱚ ᱢᱚᱭᱫᱟᱱ ᱠᱷᱟᱹᱞᱤ ᱟᱠᱟᱱᱟ᱾ ᱮᱱᱠᱷᱟᱱ ᱪᱚᱞᱚ ᱵᱚᱱ ᱡᱚᱛᱚ ᱦᱚᱲ ᱛᱮᱜᱮ ᱱᱚᱣᱟ ᱠᱷᱮᱞᱳᱰ ᱵᱚᱱ ᱧᱮᱞ ᱥᱟᱸᱜᱮᱭᱟ, ᱪᱮᱫ ᱞᱮᱠᱟ ᱠᱚ ᱠᱷᱮᱞᱮᱜᱼᱟ᱾ ᱱᱚᱛᱮ ᱠᱷᱮᱞ ᱠᱚᱞᱤᱧ ᱧᱮᱞ ᱞᱮᱜᱮ ᱢᱟᱲᱟᱝ, ᱤᱱᱟᱹ ᱯᱚᱨᱮ ᱡᱩᱫᱤ ᱱᱟᱦᱟᱜ ᱴᱟᱭᱤᱢ ᱠᱚ ᱧᱟᱢᱚᱜ ᱠᱷᱟᱱ ᱦᱟᱱᱛᱮ ᱥᱟᱭᱤᱰ ᱥᱮᱫ ᱪᱟᱞᱟᱣ ᱦᱩᱭᱩᱜᱼᱟ, ᱪᱮᱫ ᱞᱮᱠᱟ ᱚᱱᱛᱮ ᱪᱮᱫ ᱠᱚᱠᱚ ᱫᱚᱠᱟᱱ ᱟᱠᱟᱫᱼᱟ ᱥᱮ ᱪᱮᱫ ᱠᱚ ᱢᱮᱞᱟ ᱠᱚ ᱞᱟᱜᱟᱣ ᱟᱠᱟᱱᱟ ᱪᱮᱫ ᱞᱮᱠᱟ᱾ ᱱᱤᱛᱚᱜ ᱱᱚᱰᱮ ᱯᱮᱱᱟᱞᱴᱤ ᱥᱩᱴ ᱪᱟᱞᱟᱜ ᱠᱟᱱᱟ, ᱧᱮᱞ ᱫᱟᱲᱮᱭᱟᱜᱼᱟ ᱵᱚᱱ ᱯᱮᱱᱟᱞᱴᱤ ᱥᱩᱴ᱾ ᱱᱚᱣᱟ ᱯᱮᱱᱟᱞᱴᱤ ᱥᱩᱴ ᱫᱚ ᱯᱷᱟᱥᱴ ᱜᱳᱞ ᱱᱚᱜᱼᱚᱭ ᱱᱟᱦᱟᱜ ᱮ ᱜᱳᱞ ᱩᱛᱟᱹᱨ ᱠᱮᱜᱼᱟ᱾ ᱜᱳᱞ ᱠᱮᱫ ᱜᱮᱭᱟ᱾ ᱮᱱᱠᱷᱟᱱ ᱟᱨᱦᱚᱸ ᱢᱤᱫᱴᱮᱱ ᱱᱚᱜᱼᱚᱭ ᱡᱮᱢᱚᱱ ᱯᱮᱱᱟᱞᱴᱤ ᱥᱩᱴ ᱞᱟᱹᱜᱤᱫ ᱛᱮ ᱦᱤᱡᱩᱜ ᱠᱟᱱᱟᱭ᱾ ᱟᱹᱰᱤ ᱡᱳᱨ ᱜᱮ ᱛᱷᱤᱭᱟᱹ ᱠᱟᱜᱼᱟᱭ, ᱠᱤᱱᱛᱩ ᱱᱚᱣᱟ ᱜᱩᱞᱤ ᱠᱷᱩᱱᱴᱤ ᱰᱷᱟᱝ ᱠᱟᱛᱮ ᱨᱩᱣᱟᱹᱲ ᱮᱱᱟ ᱱᱚᱛᱮ ᱜᱮ ᱟᱨᱦᱚᱸ᱾ ᱮᱱᱠᱷᱟᱱ ᱱᱚᱣᱟ ᱫᱚ ᱱᱟᱦᱟᱜ ᱵᱟᱭ ᱜᱳᱞ ᱫᱟᱲᱮᱭᱟᱜᱼᱟ ᱟᱠᱚ ᱴᱤᱢ ᱞᱟᱹᱜᱤᱫ ᱛᱮ᱾ ᱱᱤᱭᱟᱹ ᱯᱚᱨᱮ ᱟᱨ ᱢᱤᱫᱴᱮᱡ ᱡᱮᱢᱚᱱ ᱱᱟᱦᱟᱜ ᱱᱚᱜᱼᱚᱭ ᱯᱮᱱᱟᱞᱴᱤ ᱥᱩᱴ ᱦᱤᱡᱩᱜ ᱠᱟᱱᱟ, ᱱᱚᱣᱟ ᱦᱚᱸᱵᱚᱱ ᱧᱮᱞ ᱥᱟᱸᱜᱮᱭᱟ ᱪᱮᱫ ᱞᱮᱠᱟ᱾ ᱟᱹᱰᱤ ᱥᱚᱠᱛᱚᱭ ᱫᱟᱹᱲ ᱠᱟᱜᱼᱟ ᱱᱟᱦᱟᱜ, ᱟᱹᱰᱤ ᱡᱳᱨ ᱛᱮ ᱛᱷᱤᱭᱟᱹ ᱠᱟᱜᱼᱟᱭ, ᱠᱤᱱᱛᱩ ᱱᱤᱭᱟᱹ ᱦᱚᱸ ᱥᱮᱢ ᱦᱟᱱᱟ ᱞᱮᱠᱟ ᱜᱮ ᱤᱱᱟᱹ ᱠᱷᱩᱱᱴᱤ ᱯᱟᱥᱴᱟ ᱠᱷᱚᱱ ᱜᱮ ᱛᱟᱹᱠᱤᱡ ᱠᱟᱛᱮ ᱨᱩᱣᱟᱹᱲ ᱮᱱᱟ᱾ ᱮᱱᱠᱷᱟᱱ ᱢᱚᱴᱟᱢᱩᱴᱤ ᱵᱟᱱᱟᱨ ᱴᱤᱢ ᱨᱮᱱᱟᱜ ᱜᱮ ᱥᱮᱢ ᱞᱮᱠᱟ ᱜᱮ ᱪᱟᱞᱟᱣ ᱮᱱᱟ, ᱵᱟᱱᱟ ᱦᱚᱲᱟᱜ ᱜᱮ ᱱᱚᱜᱼᱚᱭ ᱜᱩᱞᱤ ᱠᱷᱩᱱᱴᱤ ᱨᱮ ᱵᱟᱡᱟᱣ ᱠᱟᱛᱮ ᱱᱟᱦᱟᱜ ᱨᱩᱣᱟᱹᱲ ᱠᱟᱱᱟ᱾ ᱟᱨ ᱱᱚᱣᱟ ᱦᱚᱸ ᱟᱹᱰᱤ ᱥᱚᱠᱛᱚᱭ ᱛᱷᱤᱭᱟᱹ ᱞᱮᱫ ᱜᱮᱭᱟ, ᱠᱤᱱᱛᱩ ᱜᱳᱞᱠᱤᱯᱟᱨ ᱟᱹᱰᱤ ᱛᱟᱜᱽᱲᱟ ᱱᱚᱰᱮ ᱯᱟᱨᱯᱷᱚᱨᱢᱮᱱᱥ ᱫᱮᱠᱷᱟᱣ ᱠᱟᱛᱮ ᱱᱚᱣᱟ ᱵᱚᱞ ᱮ ᱟᱠᱚᱴ ᱠᱮᱜᱼᱟ, ᱟᱠᱚ ᱴᱤᱢ ᱞᱟᱹᱜᱤᱫ ᱛᱮ ᱱᱚᱣᱟ ᱮᱰᱵᱷᱟᱱᱴᱮᱡᱽ ᱮ ᱫᱚᱦᱚ ᱠᱮᱜᱼᱟ᱾ ᱟᱨ ᱢᱤᱫᱴᱮᱡ ᱴᱤᱢ ᱦᱟᱱᱛᱮ ᱥᱟᱭᱤᱰ ᱨᱮᱠᱚ ᱟᱬᱜᱚ ᱟᱠᱟᱱᱟ, ᱱᱚᱣᱟ ᱫᱚ ᱯᱷᱟᱭᱱᱮᱞ ᱠᱷᱮᱞ ᱞᱟᱹᱜᱤᱫ ᱛᱮᱠᱚ ᱟᱬᱜᱚ ᱟᱠᱟᱱᱟ᱾ ᱮᱱᱠᱷᱟᱱ ᱱᱚᱣᱟ ᱦᱚᱸ ᱟᱨ ᱢᱤᱫᱴᱮᱡ ᱥᱚᱴ ᱠᱮᱜᱼᱟ ᱠᱚ, ᱮᱱᱠᱷᱟᱱ ᱱᱩᱭ ᱜᱳᱞᱠᱤᱯᱟᱨ ᱦᱚᱸ ᱱᱚᱣᱟ ᱵᱚᱞ ᱮ ᱟᱴᱠᱟᱣ ᱠᱮᱜᱼᱟ᱾ ᱮᱱᱠᱷᱟᱱ ᱢᱚᱴᱟᱢᱩᱴᱤ ᱡᱟᱦᱟᱸ ᱞᱮᱠᱟ ᱧᱮᱞ ᱮᱱᱟ, ᱯᱩᱱᱭᱟᱹ ᱥᱚᱴ ᱵᱟᱱᱟᱨ ᱜᱮ ᱥᱮᱢ ᱥᱮᱢ ᱪᱟᱞᱟᱣᱮᱱ ᱛᱟᱠᱚ ᱵᱟᱱᱟᱨ ᱴᱤᱢᱟᱜ ᱜᱮ᱾ ᱟᱨ ᱱᱚᱣᱟ ᱢᱤᱫᱴᱮᱡ ᱞᱟᱥᱴ ᱨᱮᱱᱟᱜ ᱫᱚᱠᱚ ᱜᱳᱞ ᱠᱮᱫ ᱛᱮ ᱱᱩᱠᱩ ᱵᱞᱮᱠ ᱰᱨᱮᱥ ᱵᱟᱞᱟ ᱱᱩᱠᱩ ᱠᱚ ᱫᱟᱲᱮᱭᱮᱱᱟ᱾ ᱟᱨ ᱱᱤᱛᱚᱜ ᱫᱚ ᱱᱩᱠᱩ ᱡᱟᱦᱟᱸᱭ ᱱᱤᱛᱚᱜ ᱠᱚ ᱫᱟᱲᱮᱭᱮᱱᱟ ᱱᱤᱭᱟᱹ ᱢᱟᱲᱟᱝ ᱯᱮᱱᱟᱞᱴᱤ ᱨᱮ, ᱩᱱᱠᱩ ᱟᱨ ᱦᱚᱞᱟ ᱡᱟᱦᱟᱸᱭ ᱠᱚ ᱫᱟᱲᱮ ᱠᱟᱱᱟ ᱩᱱᱠᱩ ᱛᱟᱞᱟ ᱨᱮ ᱱᱟᱦᱟᱜ ᱯᱷᱟᱭᱱᱮᱞ ᱢᱮᱪ ᱦᱩᱭᱩᱜᱼᱟ᱾ ᱛᱚ ᱯᱷᱟᱭᱱᱮᱞ ᱢᱮᱪ ᱞᱟᱹᱜᱤᱫ ᱛᱮ ᱱᱤᱛᱚᱜ ᱢᱚᱭᱫᱟᱱ ᱨᱮᱠᱚ ᱟᱬᱜᱚᱱ ᱠᱟᱱᱟ ᱨᱮᱯᱷᱨᱤ ᱥᱟᱶᱛᱮ᱾ ᱟᱨ ᱠᱤᱪᱷᱩ ᱯᱷᱚᱨᱢᱟᱞᱤᱴᱤ ᱦᱩᱭᱩᱜᱼᱟ ᱱᱟᱦᱟᱜ ᱱᱚᱰᱮ, ᱡᱟᱦᱟᱸᱭ ᱪᱤᱯ ᱜᱮᱥᱴ ᱠᱚᱠᱚ ᱦᱮᱡ ᱟᱠᱟᱱᱟ ᱩᱱᱠᱩ ᱥᱟᱶᱛᱮ ᱦᱟᱛ ᱢᱤᱞᱟᱹᱣ ᱠᱚ, ᱥᱟᱶᱛᱮ ᱡᱟᱱ ᱯᱚᱨᱤᱪᱚᱭ ᱠᱚ᱾ ᱮᱱᱠᱷᱟᱱ ᱱᱚᱣᱟ ᱠᱚ ᱦᱩᱭ ᱯᱚᱨᱮ ᱱᱟᱜ ᱯᱷᱟᱭᱱᱮᱞ ᱢᱮᱪ ᱮᱛᱚᱦᱚᱵᱚᱜᱼᱟ ᱱᱟᱦᱟᱜ᱾ ᱤᱱᱟᱹ ᱛᱟᱭᱚᱢ ᱨᱮ ᱢᱮᱱᱟᱭᱟ ᱱᱚᱣᱟ ᱠᱞᱟᱵᱽ ᱨᱤᱱᱤᱡ ᱮᱠᱴᱤᱵᱷ ᱢᱮᱢᱵᱟᱨ ᱢᱟᱥᱴᱟᱨ ᱞᱩᱠᱷᱩ ᱠᱚᱨᱱᱚᱠᱟᱨ᱾ ᱤᱱᱟᱹ ᱛᱟᱭᱚᱢ ᱨᱮ ᱢᱮᱱᱟᱭᱟ ᱩᱛᱛᱚᱨ ᱢᱟᱱᱰᱤ, ᱱᱚᱣᱟ ᱢᱟᱹᱡᱷᱵᱷᱟᱱᱰᱟᱨ ᱟᱹᱛᱩ ᱨᱤᱱᱤᱡ ᱱᱟᱭᱠᱮ ᱵᱟᱵᱟ᱾ ᱤᱱᱟᱹ ᱛᱟᱭᱚᱢ ᱢᱮᱱᱟᱭᱟ ᱰᱚᱠᱴᱚᱨ ᱵᱤ ᱟᱨ ᱟᱢᱵᱮᱫᱠᱚᱨ ᱢᱮᱢᱳᱨᱤᱭᱟᱞ ᱠᱞᱟᱵᱽ ᱨᱤᱱᱤᱡ ᱮᱠᱴᱤᱵᱷ ᱢᱮᱢᱵᱟᱨ ᱯᱟᱱᱰᱩ ᱦᱟᱸᱥᱫᱟ᱾ ᱤᱱᱟᱹ ᱯᱚᱨᱮ ᱮᱱᱠᱷᱟᱱ ᱯᱷᱟᱭᱱᱟᱞᱤ ᱱᱤᱛᱚᱜ ᱱᱚᱜᱼᱚᱭ ᱱᱟᱦᱟᱜ ᱯᱷᱟᱭᱱᱟᱞ ᱢᱮᱪ ᱮᱛᱚᱦᱚᱵ ᱩᱛᱟᱹᱨ ᱟᱠᱟᱱᱟ᱾ ᱢᱚᱴᱟᱢᱩᱴᱤ ᱵᱮᱥᱤ ᱥᱚᱢᱚᱭ ᱢᱟ ᱵᱟᱹᱪᱩᱜ ᱟᱱᱟ, ᱦᱟᱞᱠᱟ ᱦᱟᱞᱠᱟ ᱟᱹᱭᱩᱵ ᱩᱛᱟᱹᱨ ᱟᱠᱟᱱ ᱜᱮᱭᱟ ᱱᱟᱦᱟᱜ᱾ ᱮᱱᱠᱷᱟᱱ ᱛᱤᱱᱟᱹᱜ ᱜᱟᱱ ᱴᱟᱭᱤᱢ ᱦᱟᱸᱜ ᱠᱚ ᱮᱢᱟ ᱠᱚ ᱠᱟᱱᱟ ᱠᱷᱮᱞ ᱞᱟᱹᱜᱤᱫ ᱛᱮ, ᱧᱮᱞ ᱛᱮᱜᱮ ᱴᱷᱤᱠᱟᱹᱜᱼᱟ ᱱᱟᱦᱟᱜ᱾ ᱢᱮᱠᱥᱤᱢᱟᱢ 5 ᱢᱤᱱᱤᱴ ᱜᱟᱱ ᱡᱩᱫᱤ ᱠᱚ ᱮᱢᱟ ᱠᱚ ᱠᱷᱟᱱ, ᱵᱮᱥᱤ ᱴᱟᱭᱤᱢ ᱦᱚᱸ ᱵᱟᱹᱪᱩᱜ ᱟᱱᱟ, ᱦᱟᱞᱠᱟ ᱯᱷᱩᱞᱠᱟ ᱧᱩᱛ ᱟᱠᱟᱱ ᱜᱮᱭᱟ ᱱᱟᱦᱟᱜ᱾ ᱚᱱᱟ ᱠᱷᱟᱹᱛᱤᱨ ᱛᱮ ᱵᱷᱤᱰᱤᱭᱳ ᱠᱳᱣᱟᱞᱤᱴᱤ ᱦᱚᱸ ᱩᱱᱟᱹᱜ ᱠᱞᱤᱭᱟᱨ ᱵᱟᱭ ᱦᱤᱡᱩᱜ ᱠᱟᱱᱟ᱾ ᱮᱱᱠᱷᱟᱱ ᱫᱚ ᱟᱫᱚ ᱯᱷᱟᱭᱱᱟᱞ ᱢᱮᱪ ᱠᱚᱫᱚ ᱠᱟᱹᱴᱤᱡ ᱡᱩᱫᱤ ᱰᱷᱮᱨ ᱫᱷᱟᱨᱟ ᱴᱟᱭᱤᱢ ᱠᱚ ᱮᱢᱟ ᱠᱚ ᱠᱷᱟᱱ ᱧᱮᱞ ᱨᱮ ᱴᱷᱤᱠ ᱫᱷᱟᱨᱟ ᱵᱩᱡᱷᱟᱹᱜᱼᱟ ᱟᱨ ᱠᱷᱮᱞᱳᱸᱰ ᱦᱚᱲ ᱠᱚᱦᱚᱸ ᱱᱟᱯᱟᱭ ᱫᱷᱟᱨᱟ ᱠᱚ ᱵᱩᱡᱷᱟᱹᱣᱟ᱾ ᱵᱟᱝᱠᱷᱟᱱ 5 ᱢᱤᱱᱤᱴ ᱨᱮᱱᱟᱜ ᱯᱷᱟᱭᱱᱟᱞ ᱠᱷᱮᱞ ᱫᱚ ᱧᱮᱞ ᱛᱮᱦᱚᱸ ᱫᱚᱨᱥᱚᱠ ᱠᱚ ᱩᱱᱟᱹᱜ ᱢᱚᱡᱟ ᱵᱟᱠᱚ ᱵᱩᱡᱷᱟᱹᱣᱟ, ᱟᱨ ᱥᱟᱶᱛᱮ ᱠᱷᱮᱞ ᱣᱟᱞᱟ ᱠᱚᱦᱚᱸ 5 ᱢᱤᱱᱤᱴ ᱛᱮ ᱪᱮᱫ ᱠᱚ ᱪᱤᱠᱟᱹ ᱫᱟᱲᱮᱭᱟᱜᱼᱟ? ᱟᱫᱚ ᱪᱤᱠᱟᱹᱭᱟᱠᱚ, ᱟᱠᱚ ᱦᱚᱸ ᱱᱤᱱᱟᱹᱜ ᱜᱟᱱ ᱴᱟᱭᱤᱢ ᱜᱮᱠᱚ ᱥᱟᱨᱮᱡ ᱫᱟᱲᱮᱭᱟᱠᱚᱣᱟ, ᱟᱨ ᱢᱮᱪ ᱦᱚᱸ ᱱᱟᱦᱟᱜ ᱠᱚ ᱪᱟᱵᱟ ᱦᱩᱭᱩᱜ ᱛᱟᱠᱚᱣᱟ, ᱡᱟᱦᱟᱸ ᱞᱮᱠᱟᱛᱮ ᱨᱮᱡᱟᱞᱴ ᱦᱚᱸ ᱚᱰᱚᱠ ᱦᱩᱭᱩᱜ ᱛᱟᱠᱚᱣᱟ᱾ ᱮᱱᱠᱷᱟᱱ ᱚᱱᱟ ᱫᱚ ᱟᱠᱚᱣᱟᱜ ᱰᱤᱥᱤᱡᱮᱱ ᱠᱟᱱᱟ, ᱛᱤᱱᱟᱹᱜ ᱜᱟᱱ ᱴᱟᱭᱤᱢ ᱵᱟᱝ ᱮᱢ, ᱚᱱᱟ ᱫᱚ᱾ ᱮᱱᱠᱷᱟᱱ ᱪᱚᱞᱚ ᱵᱚᱱ ᱧᱮᱞ ᱥᱟᱸᱜᱮ ᱞᱮᱜᱮ᱾ ᱟᱨ ᱱᱩᱠᱩ ᱡᱟᱦᱟᱸᱭ ᱵᱞᱩ, ᱢᱟᱱᱮ ᱥᱠᱟᱭ ᱵᱞᱩ ᱡᱟᱹᱨᱥᱤ ᱛᱮᱠᱚ ᱧᱮᱞᱚᱜ ᱠᱟᱱᱟ, ᱱᱩᱠᱩ ᱫᱚ ᱢᱤᱫ ᱫᱤᱱ ᱢᱟᱲᱟᱝ, ᱯᱷᱟᱥᱴ ᱰᱮ ᱦᱤᱞᱳᱜ ᱡᱟᱦᱟᱸᱭ ᱠᱚ ᱨᱟᱠᱟᱵ ᱠᱟᱱᱟ ᱯᱷᱟᱭᱱᱟᱞ ᱛᱮ, ᱱᱩᱠᱩ ᱫᱚ ᱜᱚᱜᱽᱞᱚ ᱠᱟᱸᱰᱨᱟ ᱨᱮᱱ ᱠᱚ ᱦᱩᱭᱩᱜ ᱠᱟᱱᱟ᱾ ᱟᱨ ᱱᱩᱠᱩ ᱵᱞᱮᱠ ᱣᱟᱞᱟ ᱡᱟᱹᱨᱥᱤ ᱛᱮ ᱡᱟᱦᱟᱸᱭ ᱠᱚ ᱧᱮᱞᱚᱜ ᱠᱟᱱᱟ, ᱱᱩᱠᱩ ᱫᱚ ᱛᱮᱦᱮᱧ ᱱᱟᱦᱟᱜ ᱠᱚ ᱨᱟᱠᱟᱵ ᱟᱠᱟᱱᱟ ᱯᱷᱟᱭᱱᱟᱞ ᱛᱮ᱾ ᱟᱨ ᱱᱩᱠᱩ ᱫᱚ ᱱᱟᱦᱟᱜ ᱴᱤᱢ ᱧᱩᱛᱩᱢ ᱫᱚᱠᱚ ᱚᱞ ᱦᱚᱪᱚ ᱟᱠᱟᱱᱟ ᱡᱟᱢᱥᱮᱫᱽᱯᱩᱨ ᱥᱮᱫ᱾ ᱮᱱᱠᱷᱟᱱ ᱪᱚᱞᱚ ᱵᱚᱱ ᱧᱮᱞ ᱥᱟᱸᱜᱮ ᱞᱮᱜᱮ ᱱᱩᱠᱤᱱ ᱵᱟᱨᱭᱟ ᱴᱤᱢ ᱢᱚᱫᱽᱫᱷᱮ ᱨᱮᱱᱟᱜ ᱚᱠᱚᱭ ᱠᱤᱱ ᱫᱟᱲᱮᱭᱟᱜ ᱠᱟᱱᱟ, ᱚᱠᱚᱭ ᱠᱤᱱ ᱡᱤᱛᱠᱟᱹᱨᱚᱜ ᱠᱟᱱᱟ ᱟᱨ ᱯᱷᱟᱭᱱᱟᱞ ᱨᱮ ᱴᱨᱚᱯᱷᱤ ᱠᱤᱱ ᱦᱟᱢᱮᱴᱮᱜᱼᱟ᱾ ᱢᱟ ᱛᱟᱦᱚᱞᱮ ᱧᱮᱞ ᱛᱟᱵᱚᱱ ᱯᱮ ᱵᱷᱤᱰᱤᱭᱳ, ᱡᱚᱛᱚ ᱦᱚᱲ ᱜᱮᱵᱚᱱ ᱧᱮᱞ ᱥᱟᱸᱜᱮᱭᱟ᱾ जिस कारण से वीडियो क्वालिटी थोड़ी डाउन है। तो चलिए, आप सभी फाइनल मैच का आनंद लीजिए, या मैच के परिणाम का पता आपको चल ही जाएगा, मैच देखते रहिए। और कमेंट करके बताइएगा कि आपको कैसा लगा फाइनल मैच, या क्या आप इन दोनों टीमों में से किसी टीम को जानते हैं, तो कमेंट में बताइएगा। ᱱᱤᱛᱚᱜ ᱫᱚ ᱱᱚᱣᱟ ᱯᱷᱟᱭᱱᱟᱞ ᱢᱮᱪ ᱱᱟᱦᱟᱜ ᱵᱟᱹᱭ ᱵᱟᱹᱭᱛᱮ ᱢᱩᱪᱟᱹᱫ ᱡᱟᱨᱣᱟᱜ ᱞᱟᱹᱜᱤᱫᱼᱟ, ᱪᱮᱫᱟᱜ ᱥᱮ ᱱᱚᱛᱮ ᱢᱟᱨᱥᱟᱞ ᱦᱚᱸ ᱵᱮᱥ ᱴᱷᱤᱠ ᱵᱟᱹᱪᱩᱜ ᱟᱱᱟ, ᱧᱩᱛ ᱤᱫᱤ ᱠᱟᱱᱟ᱾ ᱢᱮᱱᱠᱷᱟᱱ ᱱᱤᱛᱚᱜ ᱵᱚᱨᱛᱚᱢᱟᱱ ᱫᱷᱟᱹᱨᱤᱡ ᱛᱮᱢᱟ ᱵᱟᱱᱟᱨ ᱴᱤᱢ ᱜᱮ 0-0 ᱥᱠᱳᱨ ᱢᱮᱱᱟᱜ ᱛᱟᱹᱠᱤᱱᱟ, ᱚᱠᱟ ᱥᱮᱫ ᱦᱚᱸ ᱵᱟᱝ ᱜᱳᱞ ᱟᱠᱟᱱᱟ᱾ ᱠᱷᱟᱱ ᱦᱚᱭᱛᱳ ᱱᱟᱦᱟᱜ ᱱᱚᱣᱟ ᱢᱮᱪ ᱨᱮᱱᱟᱜ ᱨᱮᱡᱟᱞᱴ ᱫᱚ ᱱᱟᱦᱟᱜ ᱯᱮᱱᱟᱞᱴᱤ ᱛᱮ ᱚᱰᱚᱠ ᱫᱟᱲᱮᱭᱟᱜᱼᱟ᱾ ᱢᱮᱱᱠᱷᱟᱱ ᱪᱚᱞᱚ ᱵᱚᱱ ᱧᱮᱞ ᱞᱮᱜᱮ ᱵᱚᱱ, ᱯᱮᱱᱟᱞᱴᱤ ᱡᱩᱫᱤ ᱦᱩᱭᱩᱜ ᱠᱷᱟᱱ ᱚᱠᱚᱭ ᱠᱚ ᱫᱟᱲᱮᱭᱟᱜ ᱠᱟᱱᱟ ᱱᱟᱦᱟᱜ᱾ ᱯᱮᱱᱟᱞᱴᱤ ᱠᱚ ᱦᱩᱭ ᱵᱟᱲᱟ ᱛᱮ ᱟᱹᱰᱤ ᱜᱟᱱ ᱧᱩᱛ ᱮᱱᱟ, ᱮᱱᱠᱷᱟᱱ ᱚᱱᱟ ᱵᱷᱤᱰᱤᱭᱳ ᱵᱮᱱᱟᱣ ᱵᱟᱝ ᱜᱟᱱ ᱞᱮᱱᱟ᱾ ᱢᱮᱱᱠᱷᱟᱱ ᱨᱮᱡᱟᱞᱴ ᱫᱚ ᱱᱚᱝᱠᱟᱭᱮᱱᱟ ᱠᱤ ᱯᱮᱱᱟᱞᱴᱤ ᱨᱮᱦᱚᱸ ᱵᱟᱱᱟᱨ ᱴᱟᱭ ᱮᱱᱟ, ᱮᱱᱠᱷᱟᱱ ᱫᱚ ᱴᱚᱥ ᱛᱮ ᱯᱷᱮᱥᱞᱟ ᱮᱱᱟ᱾ ᱟᱨ ᱡᱟᱦᱟᱸᱭ ᱵᱞᱮᱠ ᱡᱟᱨᱥᱤ ᱵᱟᱞᱟ ᱠᱚ ᱛᱟᱦᱮᱸᱱᱟ, ᱢᱮᱱᱫᱚ ᱡᱟᱢᱥᱮᱫᱽᱯᱩᱨ ᱥᱮᱱ ᱡᱟᱦᱟᱸᱭ ᱠᱚ ᱚᱞ ᱦᱚᱪᱚ ᱞᱮᱱ ᱛᱟᱦᱮᱱᱟ, ᱩᱱᱠᱩ ᱱᱚᱣᱟ ᱯᱷᱟᱭᱱᱟᱞ ᱢᱮᱪ ᱫᱚᱠᱚ ᱫᱟᱲᱮᱭᱮᱱᱟ᱾ ᱟᱨ ᱵᱞᱩ ᱵᱟᱞᱟ ᱫᱚ ᱱᱟᱦᱟᱜ ᱥᱮᱠᱮᱱᱰ ᱨᱟᱱᱟᱨ ᱟᱯ ᱠᱚ ᱛᱟᱦᱮᱸᱭᱮᱱᱟ᱾ ᱱᱤᱛᱚᱜ ᱫᱚ ᱯᱨᱟᱭᱤᱡᱽ ᱵᱤᱛᱚᱨᱚᱱ ᱠᱚ ᱪᱟᱞᱟᱜ ᱠᱟᱱᱟ᱾ ᱱᱚᱣᱟ ᱥᱴᱮᱡᱽ ᱠᱚᱨᱮ ᱪᱤᱯ ᱜᱮᱥᱴ ᱠᱚ ᱫᱩᱲᱩᱵ ᱟᱠᱟᱱᱟ᱾ ᱯᱨᱟᱭᱤᱡᱽ ᱵᱤᱛᱚᱨᱚᱱ ᱥᱮᱨᱮᱢᱚᱱᱤ ᱦᱩᱭᱩᱜ ᱠᱟᱱᱟ᱾ ᱟᱨ ᱥᱟᱭᱤᱰ ᱨᱮ ᱱᱚᱛᱮ ᱱᱚᱣᱟ ᱵᱟᱹᱛᱤ ᱢᱟᱨᱥᱟᱞ ᱨᱮ ᱪᱷᱳᱴᱟ ᱢᱳᱴᱟ ᱥᱯᱳᱨᱴᱥ ᱯᱨᱳᱜᱨᱟᱢ ᱠᱚᱦᱚᱸ ᱦᱩᱭᱩᱜ ᱠᱟᱱᱟ᱾ ᱱᱚᱛᱮ ᱥᱟᱭᱤᱰ ᱥᱮᱫ ᱯᱮ ᱧᱮᱞ ᱫᱟᱲᱮᱭᱟᱜ ᱠᱟᱱᱟ, ᱚᱱᱛᱮ ᱠᱚ ᱛᱤᱸᱜᱩ ᱵᱟᱲᱟ ᱟᱠᱟᱱᱟ, ᱥᱯᱳᱨᱴᱥ ᱠᱚ ᱦᱩᱭ ᱦᱚᱪᱚᱭᱮᱫᱟ᱾ ᱟᱨ ᱱᱤᱛᱚᱜ ᱫᱚ ᱱᱚᱝᱠᱟ ᱧᱩᱛ ᱮᱱᱛᱮ ᱦᱟᱱᱛᱮ ᱥᱟᱭᱤᱰ ᱥᱮᱱ ᱦᱚᱸ ᱵᱟᱹᱞᱤᱧ ᱥᱮᱱ ᱫᱟᱲᱮᱭᱟᱜᱼᱟ᱾ ᱟᱨ ᱱᱤᱛᱚᱜ ᱱᱚᱜᱼᱚᱭ ᱚᱲᱟᱜ ᱥᱮᱫ ᱨᱩᱣᱟᱹᱲ ᱦᱩᱭᱩᱜ ᱠᱟᱱᱟ ᱱᱟᱦᱟᱜ᱾ ᱢᱮᱱᱠᱷᱟᱱ ᱵᱞᱚᱜ ᱵᱷᱤᱰᱤᱭᱳ ᱦᱚᱸ ᱫᱚᱢᱮ ᱪᱮᱦᱨᱟ ᱢᱟ ᱚᱱᱠᱟ ᱵᱟᱭ ᱵᱮᱱᱟᱣ ᱞᱮᱱᱟ, ᱡᱟᱦᱟᱸ ᱞᱮᱠᱟ ᱟᱥᱟ ᱦᱩᱭ ᱞᱮᱱ ᱛᱟᱦᱮᱱᱟ᱾ ᱮᱱᱦᱚᱸ ᱡᱩᱫᱤ ᱯᱮ ᱠᱩᱥᱤᱭᱟᱜ ᱠᱷᱟᱱ ᱵᱷᱤᱰᱤᱭᱳ ᱞᱟᱭᱤᱠ ᱠᱟᱜ ᱛᱟᱵᱚᱱ ᱯᱮ ᱱᱟᱦᱟᱜ, ᱟᱨ ᱡᱩᱫᱤ ᱵᱟᱯᱮ ᱠᱩᱥᱤᱭᱟᱜ ᱠᱷᱟᱱ ᱵᱷᱤᱰᱤᱭᱳ ᱰᱤᱥᱞᱟᱭᱤᱠ ᱠᱟᱜ ᱛᱟᱵᱚᱱ ᱯᱮ᱾ ᱮᱱᱠᱷᱟᱱ ᱢᱟ ᱚᱱᱠᱟ ᱜᱮ ᱧᱟᱯᱟᱢ ᱟᱵᱚᱱ ᱟᱨᱦᱚᱸ ᱮᱴᱟᱜ ᱵᱷᱤᱰᱤᱭᱳ ᱨᱮ᱾